ᱦᱮᱞᱳ ᱮᱵᱷᱨᱤᱣᱟᱱ, ᱟᱯᱮ ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱤᱦᱤᱧᱟᱜ ᱵᱷᱤᱰᱤᱭᱳ ᱫᱚᱵᱚᱱ ᱵᱟᱲᱟᱭᱟ ᱡᱷᱟᱲᱠᱷᱚᱸᱰ ᱨᱮ ᱪᱮᱫ ᱞᱮᱠᱟ ᱢᱟᱭᱭᱟ ᱥᱟᱢᱟᱱ ᱭᱳᱡᱽᱱᱟ ᱨᱮᱱᱟᱜ ᱱᱚᱣᱢᱤ ᱠᱤᱥᱛ ᱦᱮᱡ ᱪᱩᱠᱟᱹᱣ ᱠᱟᱱᱟ, ᱚᱱᱠᱟ ᱜᱮ ᱱᱤᱛᱚᱜ ᱟᱨ ᱢᱤᱫᱴᱮᱡ ᱭᱳᱡᱽᱱᱟ ᱦᱮᱢᱚᱱᱛ ᱥᱚᱨᱮᱱ ᱟᱹᱜᱩ ᱟᱠᱟᱫ, ᱚᱱᱟ ᱫᱚ ᱡᱷᱟᱲᱠᱷᱚᱸᱰ ᱨᱮᱱ ᱡᱟᱦᱟᱸ ᱛᱤᱱᱟᱹᱜ ᱠᱨᱤᱭᱮᱴᱟᱨ ᱢᱮᱱᱟᱜ ᱠᱚᱣᱟ ᱩᱱᱠᱩ ᱞᱟᱹᱜᱤᱫ ᱛᱮ᱾ ᱢᱮᱱ ᱫᱟᱲᱮᱭᱟᱜᱼᱟ ᱵᱚᱱ ᱚᱱᱠᱟᱱᱤᱡ ᱤᱭᱩᱴᱩᱵᱟᱨ ᱪᱟᱦᱮ ᱚᱱᱠᱟᱱᱤᱡ ᱨᱤᱞᱥ ᱢᱮᱠᱟᱨ ᱡᱟᱦᱟᱸ ᱫᱚ ᱟᱭᱢᱟ ᱜᱟᱱ ᱨᱤᱞ ᱠᱚ ᱠᱨᱤᱭᱮᱴ ᱪᱩᱠᱟᱹᱣ ᱠᱟᱜᱼᱟ, ᱟᱨ ᱡᱟᱦᱟᱸ ᱫᱚ ᱟᱵᱚᱣᱟᱜ ᱡᱷᱟᱲᱠᱷᱚᱸᱰ ᱠᱷᱚᱱ ᱨᱤᱞᱮᱴᱮᱰ ᱨᱤᱞᱥ ᱛᱟᱦᱮᱱᱟ, ᱡᱷᱟᱲᱠᱷᱚᱸᱰ ᱠᱷᱚᱱ ᱨᱤᱞᱮᱴᱮᱰ ᱟᱵᱚᱣᱟᱜ ᱡᱷᱟᱲᱠᱷᱚᱸᱰ ᱨᱮᱱᱟᱜ ᱥᱚᱝᱥᱠᱨᱤᱛᱤ ᱯᱚᱨᱚᱢᱯᱚᱨᱟᱭ ᱩᱫᱩᱜᱟ᱾ ᱚᱱᱟ ᱦᱤᱥᱟᱹᱵ ᱛᱮ ᱟᱵᱚ ᱡᱷᱟᱲᱠᱷᱚᱸᱰ ᱨᱮ ᱨᱤᱞᱥ ᱨᱮᱱᱟᱜ ᱡᱟᱦᱟᱸ ᱯᱷᱟᱱᱰ ᱢᱮᱱᱟᱜᱼᱟ, ᱚᱱᱟ ᱦᱮᱱᱟᱜ 10 ᱞᱟᱠᱷ ᱨᱩᱯᱤᱭᱟ᱾ ᱢᱮᱱ ᱫᱟᱲᱮᱭᱟᱜᱼᱟ ᱵᱚᱱ ᱢᱤᱫᱴᱮᱱ ᱚᱱᱠᱟᱱᱤᱡ ᱥᱤᱝᱜᱮᱞ ᱤᱱᱰᱤᱵᱷᱤᱡᱩᱣᱟᱞ ᱠᱨᱤᱭᱮᱴᱟᱨ ᱡᱟᱦᱟᱸ ᱫᱚ ᱡᱷᱟᱲᱠᱷᱚᱸᱰ ᱠᱮ ᱵᱟᱨᱮ ᱛᱮ, ᱡᱷᱟᱲᱠᱷᱚᱸᱰ ᱨᱮᱱᱟᱜ ᱚᱱᱠᱟᱱᱟᱜ ᱡᱟᱭᱜᱟᱭ ᱮᱠᱥᱯᱞᱳᱨ ᱫᱟ, ᱡᱟᱦᱟᱸ ᱫᱚ ᱟᱵᱚᱣᱟᱜ ᱡᱷᱟᱲᱠᱷᱚᱸᱰ ᱨᱮᱱᱟᱜ ᱧᱩᱛᱩᱢ ᱵᱟᱲᱦᱟᱜᱼᱟ ᱟᱨ ᱡᱷᱟᱲᱠᱷᱚᱸᱰ ᱜᱚᱴᱟ ᱫᱩᱱᱤᱭᱟᱹ ᱨᱮᱠᱚ ᱵᱟᱲᱟᱭᱟ᱾ ᱛᱟᱵ ᱟᱵᱚᱣᱟᱜ ᱡᱟᱦᱟᱸ ᱱᱚᱝᱠᱟ ᱠᱨᱤᱭᱮᱴᱟᱨ ᱢᱮᱱᱟᱜ ᱠᱚᱣᱟ, ᱩᱱᱠᱩ ᱫᱚ 10 ᱞᱟᱠᱷ ᱯᱚᱭᱥᱟ ᱠᱚ ᱧᱟᱢᱟ᱾ ᱛᱚ ᱟᱜᱟᱨ ᱟᱯᱮ ᱦᱚᱸ ᱢᱤᱫᱴᱮᱡ ᱤᱭᱩᱴᱩᱵᱟᱨ ᱠᱟᱱᱟ ᱯᱮ, ᱪᱟᱦᱮ ᱯᱮ ᱠᱨᱤᱭᱮᱴᱟᱨ ᱠᱟᱱᱟ, ᱪᱟᱦᱮ ᱨᱤᱞ ᱯᱮ ᱵᱮᱱᱟᱣ ᱫᱟ, ᱛᱚ ᱚᱱᱠᱟᱱᱟᱜ ᱨᱤᱞᱥ ᱵᱮᱱᱟᱣ ᱛᱟᱵᱚᱱ ᱯᱮ ᱡᱟᱦᱟᱸ ᱫᱚ ᱢᱤᱫᱴᱮᱡ ᱚᱱᱠᱟᱱᱟᱜ ᱨᱤᱞᱥ ᱛᱟᱦᱮᱱ ᱪᱟᱹᱦᱤ ᱠᱤ ᱦᱟᱨᱮᱠ ᱦᱚᱲ, ᱢᱤᱫᱴᱮᱡ ᱯᱷᱮᱢᱤᱞᱤ ᱦᱚᱸ ᱵᱚᱞᱮ ᱚᱱᱟ ᱨᱤᱞᱥ ᱠᱚ ᱧᱮᱞ ᱫᱟᱲᱮ, ᱛᱟᱵ ᱜᱮ ᱟᱵᱚᱣᱟᱜ ᱨᱤᱞᱥ ᱥᱤᱞᱮᱠᱴᱚᱜᱼᱟ ᱟᱨ ᱟᱵᱚ 10 ᱞᱟᱠᱷ ᱯᱚᱭᱥᱟ ᱨᱮᱭᱟᱜ ᱤᱱᱟᱢ ᱨᱮᱱ ᱦᱟᱠᱫᱟᱨ ᱵᱚᱱ ᱦᱩᱭ ᱫᱟᱲᱮᱭᱟᱜᱼᱟ᱾ ᱛᱚ ᱚᱱᱟᱛᱮ ᱡᱟᱦᱟᱸ ᱛᱤᱱᱟᱹᱜ ᱜᱮ ᱡᱷᱟᱲᱠᱷᱚᱸᱰ ᱨᱮᱱ ᱠᱨᱤᱭᱮᱴᱟᱨ ᱜᱮ ᱚᱱᱞᱤ ᱠᱚ ᱧᱟᱢᱟ᱾ ᱡᱷᱟᱲᱠᱷᱚᱸᱰ ᱨᱮ ᱱᱤᱛᱚᱜ ᱟᱭᱢᱟ ᱜᱟᱱ ᱠᱳᱨᱴᱷᱟ ᱦᱩᱭᱱᱟ, ᱥᱟᱱᱛᱷᱟᱞᱤ ᱦᱩᱭᱱᱟ, ᱢᱩᱱᱰᱟᱨᱤ ᱦᱩᱭᱱᱟ, ᱰᱤᱯᱷᱟᱨᱮᱱᱴ ᱰᱤᱯᱷᱟᱨᱮᱱᱴ ᱞᱮᱝᱜᱩᱭᱮᱡᱽ ᱨᱮ ᱱᱤᱛᱚᱜ ᱟᱭᱢᱟ ᱜᱟᱱ ᱠᱨᱤᱭᱮᱴᱟᱨ ᱠᱚ ᱦᱮᱡ ᱪᱩᱠᱟᱹᱣ ᱠᱟᱱᱟ᱾ ᱟᱨ ᱯᱟᱨ ᱰᱮ ᱟᱜᱟᱨ ᱟᱵᱚ ᱵᱚᱱ ᱧᱮᱞᱟ ᱥᱳᱥᱟᱞ ᱢᱤᱰᱤᱭᱟ ᱨᱮ, ᱛᱚ ᱟᱭᱢᱟ ᱜᱟᱱ ᱵᱷᱤᱰᱤᱭᱳ ᱟᱯᱞᱳᱰᱚᱜ ᱠᱟᱱᱟ ᱥᱟᱱᱛᱷᱟᱞᱤ ᱟᱹᱫᱤᱵᱟᱹᱥᱤᱭᱟᱜ ᱡᱟᱦᱟᱸ ᱞᱮᱝᱜᱩᱭᱮᱡᱽ ᱢᱮᱱᱟᱜᱼᱟ, ᱟᱵᱚᱣᱟᱜ ᱥᱟᱱᱛᱷᱟᱞᱤ ᱵᱷᱟᱥᱟ, ᱱᱚᱣᱟ ᱨᱮᱦᱚᱸ ᱟᱭᱢᱟ ᱜᱟᱱ ᱱᱤᱛᱚᱜ ᱫᱚ ᱠᱨᱤᱭᱮᱴᱟᱨ ᱠᱚ ᱦᱮᱡ ᱪᱩᱠᱟᱹᱣ ᱠᱟᱱᱟ᱾ ᱟᱭᱢᱟ ᱜᱟᱱ ᱨᱳᱡᱽ ᱨᱳᱡᱽ ᱤᱭᱩᱴᱩᱵᱽ ᱨᱮᱵᱚᱱ ᱢᱮᱱ, ᱤᱭᱩᱴᱩᱵᱽ ᱥᱚᱨᱴᱥ, ᱪᱟᱦᱮ ᱤᱱᱥᱴᱟᱜᱨᱟᱢ, ᱯᱷᱮᱥᱵᱩᱠ ᱭᱟ ᱟᱫᱟᱨ ᱯᱞᱮᱴᱯᱷᱚᱨᱢ ᱨᱮ ᱡᱟᱦᱟᱸ ᱨᱮ ᱟᱵᱚ ᱨᱤᱞᱥ ᱵᱚᱱ ᱟᱯᱞᱳᱰ ᱫᱟᱲᱮᱭᱟᱜᱼᱟ, ᱠᱚᱱᱴᱮᱱᱴ ᱵᱚᱱ ᱟᱯᱞᱳᱰ ᱫᱟᱲᱮᱭᱟᱜᱼᱟ, ᱚᱱᱠᱟᱱᱟᱜ ᱯᱞᱮᱴᱯᱷᱚᱨᱢ ᱨᱮ ᱪᱟᱞᱟᱣ ᱠᱟᱛᱮ ᱱᱤᱛᱚᱜ ᱤᱭᱩᱴᱩᱵᱟᱨᱥ ᱭᱟ ᱵᱚᱱ ᱢᱮᱱᱫᱟ ᱨᱤᱞ ᱢᱮᱠᱟᱨ ᱭᱟ ᱨᱤᱞ ᱠᱨᱤᱭᱮᱴᱟᱨ ᱭᱟ ᱤᱱᱥᱴᱟᱜᱨᱟᱢᱟᱨ ᱵᱷᱤᱰᱤᱭᱳ ᱠᱚ ᱟᱯᱞᱳᱰ ᱮᱫᱟ᱾ ᱛᱚ ᱚᱱᱠᱟᱱᱤᱡ ᱠᱨᱤᱭᱮᱴᱟᱨ ᱞᱟᱹᱜᱤᱫ ᱫᱚ ᱟᱹᱰᱤ ᱢᱟᱨᱟᱝ ᱠᱷᱩᱥᱠᱷᱟᱵᱽᱨᱤ ᱠᱟᱱᱟ᱾ ᱛᱚ ᱚᱱᱟᱛᱮ ᱡᱟᱦᱟᱸ ᱛᱤᱱᱟᱹᱜ ᱜᱮ ᱱᱤᱛᱚᱜ ᱠᱨᱤᱭᱮᱴᱟᱨ ᱢᱮᱱᱟᱜ ᱯᱮᱭᱟ, ᱰᱮᱰᱤᱠᱮᱥᱚᱱ ᱠᱮ ᱥᱟᱛᱷ ᱠᱟᱹᱢᱤ ᱛᱟᱵᱚᱱ ᱯᱮ ᱟᱨ ᱯᱩᱨᱟᱹ ᱯᱷᱩᱞ ᱮᱱᱰ ᱯᱷᱟᱭᱱᱟᱞ ᱠᱳᱥᱤᱥ ᱛᱟᱵᱚᱱ ᱯᱮ ᱠᱤ ᱡᱟᱦᱟᱸ ᱞᱮᱠᱟ ᱛᱮᱜᱮ ᱵᱮᱥᱴ ᱠᱮᱴᱮᱜᱚᱨᱤ ᱨᱮᱱᱟᱜ ᱨᱤᱞᱥ ᱵᱚᱱ ᱠᱨᱤᱭᱮᱴ ᱫᱟᱲᱮᱭᱟᱜ ᱢᱟ, ᱛᱟᱠᱤ ᱢᱚᱛᱞᱚᱵ 10 ᱞᱟᱠᱷ ᱨᱮᱱ ᱦᱟᱠᱫᱟᱨ ᱵᱚᱱ ᱦᱩᱭᱩᱜ ᱢᱟ᱾ 10 ᱞᱟᱠᱷ ᱯᱚᱭᱥᱟ ᱫᱚ ᱠᱚᱢ ᱵᱟᱝ ᱦᱩᱭᱩᱜ ᱠᱟᱱᱟ, 10 ᱞᱟᱠᱷ ᱯᱚᱭᱥᱟ ᱫᱚ ᱢᱤᱫᱴᱮᱱ ᱟᱹᱰᱤ ᱢᱟᱨᱟᱝ ᱮᱢᱟᱣᱩᱱᱴ ᱠᱟᱱᱟ᱾ ᱟᱨ ᱟᱢ ᱟᱜᱟᱨ ᱡᱟᱦᱟᱸᱭ 10 ᱞᱟᱠᱷ ᱮ ᱮᱢᱟᱢᱟ, ᱛᱚ ᱟᱢ ᱢᱤᱫᱴᱮᱡ ᱠᱚᱱᱴᱮᱱᱴ ᱨᱮᱱᱟᱜ ᱵᱷᱮᱞᱤᱭᱩ ᱟᱜᱟᱨ ᱟᱢᱟᱜ 1 ᱞᱟᱠᱷ ᱪᱟᱦᱮ 50,000 ᱨᱮᱱᱟᱜ ᱦᱚᱸ ᱵᱟᱝ ᱛᱟᱦᱮᱱ ᱛᱟᱢᱟ, ᱛᱚ ᱟᱢ ᱪᱮᱫ ᱦᱤᱥᱟᱹᱵ ᱛᱮ 10 ᱞᱟᱠᱷ ᱨᱮᱱᱟᱜ ᱮᱢ ᱩᱢᱤᱫᱟ? ᱛᱚ ᱚᱱᱟᱛᱮ ᱡᱟᱦᱟᱸ ᱛᱤᱱᱟᱹᱜ ᱜᱮ ᱠᱨᱤᱭᱮᱴᱟᱨ ᱢᱮᱱᱟᱜ ᱵᱚᱱᱟ, ᱵᱮᱥᱛᱮ ᱵᱷᱤᱰᱤᱭᱳ ᱵᱚᱱ ᱵᱮᱱᱟᱣ ᱢᱟ, ᱚᱱᱠᱟᱱᱟᱜ ᱵᱷᱤᱰᱤᱭᱳ ᱵᱚᱱ ᱵᱮᱱᱟᱣ ᱢᱟ ᱡᱟᱦᱟᱸ ᱫᱚ ᱢᱤᱫᱴᱮᱡ ᱢᱚᱛᱞᱚᱵ ᱟᱵᱚᱣᱟᱜ ᱡᱷᱟᱲᱠᱷᱚᱸᱰ ᱫᱤᱥᱚᱢ ᱨᱮᱱᱟᱜ ᱥᱟᱸᱫᱮᱥ ᱪᱟᱞᱟᱜ ᱟᱞᱟᱜᱽ ᱡᱟᱭᱜᱟ ᱨᱮ᱾ ᱚᱞ ᱳᱵᱷᱟᱨ ᱤᱱᱰᱤᱭᱟ ᱠᱷᱚᱱ, ᱚᱞ ᱳᱵᱷᱟᱨ ᱣᱟᱨᱞᱰ ᱠᱷᱚᱱ ᱟᱵᱚᱣᱟᱜ ᱡᱟᱦᱟᱸ ᱱᱚᱣᱟ ᱵᱷᱤᱰᱤᱭᱳ ᱢᱮᱱᱟᱜᱼᱟ, ᱚᱱᱟ ᱠᱚ ᱧᱮᱞ ᱮᱫᱟ᱾ ᱢᱤᱫᱴᱮᱡ ᱯᱮ ᱵᱟᱲᱟᱭ ᱜᱮᱭᱟ, ᱠᱤᱞᱤ ᱯᱚᱞ, ᱡᱟᱦᱟᱸ ᱫᱚ ᱥᱟᱣᱩᱛᱷ ᱟᱯᱷᱨᱤᱠᱟ ᱨᱮᱱ ᱠᱟᱱᱟᱭ, ᱩᱱᱤᱭᱟᱜ ᱱᱤᱛᱚᱜ ᱨᱤᱞᱥ ᱦᱟᱨᱮᱠ ᱞᱮᱝᱜᱩᱭᱮᱡᱽ ᱨᱮᱵᱚᱱ ᱧᱟᱢᱟ᱾ ᱥᱟᱱᱛᱷᱟᱞᱤ ᱦᱩᱭᱱᱟ, ᱦᱤᱱᱫᱤ ᱦᱩᱭᱱᱟ, ᱭᱟ ᱵᱚᱱ ᱢᱮᱱ ᱫᱟᱲᱮᱭᱟᱜᱼᱟ ᱡᱟᱦᱟᱸ ᱛᱤᱱᱟᱹᱜ ᱜᱮ ᱞᱮᱝᱜᱩᱭᱮᱡᱽ ᱪᱟᱞᱟᱜ ᱠᱟᱱᱟ, ᱩᱱᱟᱹᱜ ᱞᱮᱝᱜᱩᱭᱮᱡᱽ ᱨᱮ᱾ ᱡᱟᱵᱠᱤ ᱩᱱᱤ ᱫᱚ ᱵᱟᱝ ᱫᱚ ᱥᱟᱱᱛᱷᱟᱞᱤ ᱵᱟᱲᱟᱭᱟ, ᱵᱟᱝ ᱫᱚ ᱵᱷᱳᱡᱽᱯᱩᱨᱤ ᱵᱟᱲᱟᱭᱟ, ᱵᱟᱝ ᱫᱚ ᱟᱫᱟᱨ ᱠᱳᱭ ᱞᱮᱝᱜᱩᱭᱮᱡᱽ ᱮ ᱵᱟᱲᱟᱭᱟ, ᱞᱮᱠᱤᱱ ᱩᱱᱤᱭᱟᱜ ᱡᱟᱦᱟᱸ ᱥᱴᱟᱭᱤᱞ ᱢᱮᱱᱟᱜ ᱛᱟᱭᱟ, ᱰᱟᱵᱤᱝ ᱥᱴᱟᱭᱤᱞ ᱠᱟᱯᱷᱤ ᱡᱚᱵᱚᱨᱡᱚᱥᱛ ᱢᱮᱱᱟᱜ ᱛᱟᱭᱟ᱾ ᱟᱨ ᱚᱱᱟ ᱣᱟᱡᱟ ᱛᱮᱜᱮ ᱠᱤᱞᱤ ᱯᱚᱞ ᱱᱤᱛᱚᱜ ᱚᱞ ᱳᱵᱷᱟᱨ ᱣᱟᱨᱞᱰ ᱨᱮᱠᱚ ᱵᱟᱲᱟᱭᱮᱭᱟ᱾ ᱠᱮᱵᱚᱞ ᱥᱟᱣᱩᱛᱷ ᱟᱯᱷᱨᱤᱠᱟ ᱨᱮᱫᱚ ᱵᱟᱝ, ᱚᱞ ᱳᱵᱷᱟᱨ ᱣᱟᱨᱞᱰ ᱢᱮᱱ ᱫᱟᱲᱮᱭᱟᱜᱼᱟ ᱵᱚᱱ, ᱛᱤᱱ ᱢᱟᱨᱟᱝ ᱫᱷᱟᱹᱨᱛᱤ ᱢᱮᱱᱟᱜᱼᱟ, ᱡᱟᱦᱟᱸ ᱠᱷᱚᱱ ᱨᱤᱞᱥ ᱠᱚ ᱧᱮᱞ ᱮᱫᱟ, ᱡᱟᱦᱟᱸ ᱠᱷᱚᱱ ᱵᱷᱤᱰᱤᱭᱳ ᱠᱚ ᱧᱮᱞ ᱮᱫᱟ, ᱚᱱᱠᱟᱱ ᱡᱟᱭᱜᱟ ᱨᱮ ᱟᱵᱚ ᱠᱤᱞᱤ ᱯᱚᱞᱟᱜ ᱵᱷᱤᱰᱤᱭᱳ ᱭᱟ ᱠᱤᱞᱤ ᱯᱚᱞᱟᱜ ᱧᱩᱛᱩᱢ ᱵᱚᱱ ᱟᱸᱡᱚᱢ ᱫᱟᱲᱮᱭᱟᱜᱼᱟ᱾ ᱟᱭᱢᱟ ᱜᱟᱱ ᱡᱟᱭᱜᱟ, ᱟᱭᱢᱟ ᱜᱟᱱ ᱫᱮᱥ ᱨᱮ ᱪᱟᱞᱟᱣ ᱠᱟᱛᱮ ᱩᱱᱤ ᱠᱚ ᱥᱮᱞᱤᱵᱨᱮᱴ ᱪᱩᱠᱟᱹᱣ ᱠᱟᱫᱮᱭᱟ᱾ ᱟᱨ ᱢᱚᱡᱽ ᱢᱚᱡᱽ, ᱡᱮᱭᱥᱮ ᱵᱷᱟᱨᱚᱛ ᱨᱮᱱ ᱯᱨᱚᱫᱷᱟᱱ ᱢᱚᱱᱛᱨᱤ ᱦᱩᱭᱱᱟ, ᱚᱥᱴᱨᱮᱞᱤᱭᱟ ᱨᱮᱱ ᱦᱩᱭᱱᱟ, ᱩᱱᱠᱩ ᱥᱟᱶᱛᱮ ᱠᱚᱞᱟᱵᱚᱨᱮᱥᱚᱱ ᱦᱩᱭ ᱪᱩᱠᱟᱹᱣ ᱠᱟᱱᱛᱮ ᱩᱱᱠᱩ ᱥᱟᱶᱛᱮ ᱧᱟᱯᱟᱢ ᱪᱩᱠᱟᱹᱣ ᱠᱟᱱᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱧᱟᱯᱟᱢ ᱠᱟᱱᱟ ᱵᱚᱱ ᱟᱨ ᱢᱤᱫᱴᱮᱱ ᱱᱚᱝᱠᱟ ᱜᱮ ᱥᱟᱱᱛᱷᱟᱞᱤ ᱨᱮᱱᱟᱜ ᱤᱱᱯᱷᱚᱨᱢᱮᱴᱤᱵᱷ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱤᱡᱩᱜ ᱠᱟᱱᱟ᱾ ᱟᱨ ᱛᱷᱚᱲᱟ ᱰᱮᱰᱤᱠᱮᱥᱚᱱ ᱠᱮ ᱥᱟᱛᱷ ᱢᱮᱦᱱᱚᱛ ᱛᱟᱵᱚᱱ ᱯᱮ, ᱪᱮᱫᱟᱜ ᱥᱮ 10 ᱞᱟᱠᱷ ᱯᱚᱭᱥᱟ ᱨᱮᱱᱟᱜ ᱫᱚ ᱦᱟᱨᱮᱠ ᱦᱚᱲᱟᱜ ᱡᱚᱨᱩᱨᱚᱛ ᱢᱮᱱᱟᱜᱼᱟ, ᱞᱮᱠᱤᱱ ᱚᱱᱟ ᱦᱤᱥᱟᱹᱵ ᱛᱮ ᱟᱵᱚᱣᱟᱜ ᱨᱤᱞᱥ ᱟᱨ ᱵᱷᱤᱰᱤᱭᱳ ᱛᱟᱦᱮᱱ ᱪᱟᱹᱦᱤ᱾